ᱰᱟᱸᱰᱟ ᱨᱮ᱾ ᱱᱟᱜᱤᱱ ᱣᱟᱞᱟ ᱴᱮᱴᱩ ᱢᱮᱱᱟᱜ ᱛᱟᱭᱟ ᱡᱟᱸᱜᱟ ᱱᱟᱱᱟ ᱰᱟᱸᱰᱟ ᱨᱮ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮᱭᱟ, ᱱᱚᱣᱟ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟ ᱜᱮ ᱢᱮᱱᱟᱜᱼᱟ᱾ ᱛᱚ ᱚᱱᱟᱜᱮ ᱟᱯᱰᱮᱴ ᱛᱮ ᱛᱮᱦᱮᱧ ᱫᱚᱵᱚᱱ ᱵᱟᱲᱟᱭᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱡᱚᱨᱚᱢ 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 ᱡᱟᱞᱮᱢ ᱞᱩᱴᱤ ᱧᱮᱞᱛᱮ, ᱱᱚᱨᱚᱢ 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 ᱡᱟᱞᱮᱢ ᱡᱚᱣᱟ ᱧᱮᱞᱛᱮ᱾ ᱳᱭ ᱡᱚᱨᱚᱢ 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 ᱡᱟᱞᱮᱢ ᱞᱩᱴᱤ ᱧᱮᱞᱛᱮ, ᱱᱚᱨᱚᱢ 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 ᱡᱟᱞᱮᱢ ᱡᱚᱣᱟ ᱧᱮᱞ᱾ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟ ᱠᱟᱛᱮ ᱠᱚ ᱯᱩᱨᱟᱹ ᱡᱳᱨ ᱥᱳᱨ ᱛᱮᱠᱚ ᱮᱱᱮᱡ ᱮᱱᱟ, ᱚᱱᱟ ᱵᱷᱤᱰᱤᱭᱳ ᱨᱮᱭᱟᱜ ᱧᱩᱛᱩᱢ ᱫᱚ ᱠᱟᱱᱟ ᱱᱟᱜᱤᱱ ᱣᱟᱞᱟ ᱴᱮᱴᱩ᱾ ᱛᱚ ᱱᱚᱝᱠᱟ ᱜᱮ ᱢᱤᱫᱴᱮᱱ ᱴᱟᱭᱴᱮᱞ ᱠᱚ ᱮᱢ ᱠᱟᱫᱟ, ᱡᱟᱦᱟᱸ ᱫᱚ ᱱᱟᱜᱤᱱ ᱣᱟᱞᱟ ᱴᱮᱴᱩ᱾ ᱟᱨ ᱚᱱᱠᱟ ᱜᱮᱠᱚ ᱮᱱᱮᱡ ᱮᱦᱚᱵ ᱠᱟᱱ ᱛᱟᱦᱮᱱᱟ, ᱱᱟᱥᱮ ᱱᱟᱜᱤᱱ ᱰᱟᱱᱥ ᱞᱮᱠᱟ ᱜᱮ᱾ ᱟᱨ ᱱᱤᱭᱟᱹ ᱫᱚ ᱯᱚᱭᱥᱟ ᱴᱟᱠᱟ ᱠᱷᱚᱨᱪᱟ ᱟᱠᱟᱫ ᱛᱟᱦᱮᱱᱟ ᱠᱷᱩᱥᱵᱩ ᱥᱟᱦᱩ ᱥᱟᱶᱛᱮ ᱵᱩᱞᱮᱴ ᱨᱟᱡᱟ ᱢᱩᱨᱢᱩ, ᱟᱨ ᱠᱟᱥᱴᱤᱝ ᱨᱮᱫᱚ ᱢᱮᱱᱟᱭ ᱛᱟᱵᱚᱱᱟ ᱢᱚᱝᱜᱚᱞ ᱦᱟᱸᱥᱫᱟ ᱥᱟᱶᱛᱮ ᱫᱤᱵᱚᱥ ᱜᱷᱳᱥ᱾ ᱫᱤᱣᱟᱱᱟ ᱜᱮ ᱵᱮᱱᱟᱣ ᱠᱤᱫᱟᱹᱧ ᱢᱩᱞᱩᱡ ᱞᱟᱸᱫᱟ ᱛᱮ, ᱯᱟᱜᱽᱞᱟ ᱜᱮ ᱵᱮᱱᱟᱣ ᱠᱤᱫᱟᱹᱧ ᱴᱮᱨᱟ ᱠᱚᱭᱚᱜ ᱛᱮ, ᱢᱟᱥᱮ ᱴᱮᱨᱟ ᱠᱚᱭᱚᱜ ᱛᱮ᱾ ᱚᱠᱚᱭ ᱠᱩᱲᱤᱭᱟᱭ ᱥᱮᱸᱫᱽᱨᱟ ᱠᱮᱫ ᱢᱮᱭᱟ ᱠᱩᱞᱟᱹᱭ ᱞᱮᱠᱟ ᱫᱚ? ᱩᱱᱤ, ᱩᱱᱤ, ᱩᱱᱤ ᱠᱩᱲᱤ ᱜᱮ᱾ ᱜᱟᱛᱮ ᱠᱚ, ᱩᱱᱤ ᱫᱚ ᱠᱚ ᱟᱨᱴᱤᱥᱴ ᱞᱮᱠᱟᱛᱮ ᱢᱮᱱᱟᱭ ᱛᱟᱵᱚᱱᱟ ᱜᱟᱝᱜᱟ ᱨᱟᱱᱤ ᱛᱷᱟᱯᱟ ᱥᱟᱶᱛᱮ ᱢᱤᱥᱨᱟ, ᱟᱨ ᱰᱟᱭᱨᱮᱠᱴᱚᱨ ᱞᱮᱠᱟᱛᱮ ᱩᱱᱤ ᱫᱚ ᱦᱚᱯᱚᱱ ᱫᱟ, ᱥᱟᱶᱛᱮ ᱠᱳᱨᱤᱭᱳᱜᱨᱟᱯᱷᱟᱨ ᱡᱟᱦᱟᱸ ᱫᱚ ᱰᱟᱱᱥ ᱥᱴᱮᱯ ᱮ ᱥᱮᱬᱟ ᱟᱠᱟᱫ ᱠᱚᱣᱟ ᱩᱱᱤ ᱫᱚ ᱵᱩᱞᱮᱴ ᱨᱟᱡᱟ ᱢᱩᱨᱢᱩ ᱠᱟᱱᱟᱭ, ᱟᱨ ᱰᱚᱵ ᱠᱟᱜ ᱛᱟᱦᱮᱱ ᱩᱱᱤ ᱫᱚ ᱥᱤᱵᱟ ᱟᱝᱨᱟᱭ ᱥᱟᱶᱛᱮ ᱵᱷᱤᱢ᱾ ᱱᱩᱠᱤᱱ ᱵᱟᱨ ᱦᱚᱲ ᱛᱮᱠᱤᱱ ᱰᱚᱵ ᱠᱟᱜ ᱛᱟᱵᱚᱱᱟ, ᱥᱟᱶᱛᱮ ᱢᱮᱠᱟᱯ ᱠᱟᱫᱟ ᱠᱚ ᱡᱟᱦᱟᱸ ᱫᱚ ᱢᱮᱫᱦᱟ ᱠᱚ ᱯᱩᱨᱟᱹ ᱢᱚᱡᱽ ᱛᱮᱠᱚ ᱯᱷᱮᱥ ᱣᱟᱥ ᱠᱟᱜ ᱛᱟᱵᱚᱱᱟ, ᱩᱱᱤ ᱫᱚ ᱟᱨᱪᱟᱱᱟ ᱥᱟᱶᱛᱮ ᱢᱟᱱᱥᱤ ᱠᱟᱱᱟᱭ᱾ ᱱᱚᱨᱚᱢ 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 ᱡᱟᱞᱮᱢ ᱡᱚᱣᱟ ᱧᱮᱞᱛᱮ, ᱫᱤᱣᱟᱱᱟ ᱜᱮ ᱵᱮᱱᱟᱣ ᱠᱤᱫᱟᱹᱧ ᱢᱩᱞᱩᱡ ᱞᱟᱸᱫᱟ ᱛᱮ, ᱯᱟᱜᱽᱞᱟ ᱜᱮ ᱵᱮᱱᱟᱣ ᱠᱤᱫᱟᱹᱧ ᱴᱮᱨᱟ ᱠᱚᱭᱚᱜ ᱛᱮ, ᱢᱟᱥᱮ᱾ ᱮᱰᱤᱴ ᱠᱟᱫᱟᱭ ᱱᱤᱭᱟᱹ ᱫᱚ ᱟᱫᱤ ᱫᱤᱯᱚᱠ ᱜᱷᱳᱰᱥᱟᱨᱟ ᱟᱨ ᱢᱮᱱᱮᱡᱽ ᱠᱟᱜ ᱛᱟᱵᱚᱱᱟ ᱱᱤᱭᱟᱹ ᱫᱚ ᱱᱮᱦᱨᱩ ᱥᱚᱨᱮᱱ ᱥᱮᱫ ᱠᱷᱚᱱ᱾ ᱟᱨ ᱱᱤᱭᱟᱹ ᱫᱚᱠᱚ ᱥᱮᱨᱮᱧ ᱦᱚᱪᱚ ᱠᱟᱫᱮᱭᱟ, ᱩᱱᱤ ᱫᱚ ᱢᱮᱱᱟᱭ ᱰᱟᱸᱰᱚᱢ ᱥᱴᱟᱨ ᱥᱟᱶᱛᱮ ᱱᱤᱨᱢᱮᱞᱟ ᱥᱚᱨᱮᱱ ᱠᱤᱱ ᱵᱟᱨ ᱦᱚᱲ ᱛᱮᱠᱤᱱ ᱥᱮᱨᱮᱧ ᱠᱮᱫᱟ᱾ ᱟᱨ ᱞᱤᱨᱤᱠᱥ ᱫᱚ ᱥᱟᱡᱟᱣ ᱠᱟᱫᱟ ᱫᱷᱟᱨᱢᱟ ᱵᱟᱥᱠᱮ ᱟᱨ ᱢᱤᱭᱩᱡᱤᱠ ᱫᱚ ᱮᱢ ᱠᱟᱫᱟ ᱰᱤᱡᱮ ᱥᱤᱠᱮᱢ ᱥᱮᱫ ᱠᱷᱚᱱ᱾ ᱟᱨ ᱱᱤᱭᱟᱹ ᱫᱚ ᱢᱤᱠᱥᱤᱝ ᱠᱟᱜ ᱛᱟᱵᱚᱱᱟ ᱰᱤᱡᱮ ᱥᱤᱠᱮᱢ ᱥᱮᱫ ᱠᱷᱚᱱ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱢᱤᱫᱴᱮᱱ ᱟᱹᱰᱤ ᱢᱚᱡᱽ ᱢᱤᱫᱴᱮᱱ ᱭᱩᱴᱩᱵᱽ ᱪᱮᱱᱮᱞ ᱢᱮᱱᱟᱜᱼᱟ, ᱡᱟᱦᱟᱸ ᱫᱚ ᱱᱟᱣᱟ ᱱᱟᱣᱟ ᱜᱮᱠᱚ ᱠᱨᱤᱭᱮᱴ ᱠᱟᱫᱟ᱾ ᱛᱚ ᱚᱱᱟ ᱵᱷᱤᱰᱤᱭᱳ ᱦᱟᱸᱜ ᱯᱷᱩᱞ ᱵᱷᱤᱰᱤᱭᱳ ᱫᱚ ᱦᱤᱡᱩᱜ ᱛᱟᱵᱚᱱᱟ ᱚᱱᱟ ᱪᱮᱱᱮᱞ ᱨᱮᱜᱮ᱾ ᱛᱚ ᱚᱱᱟ ᱭᱩᱴᱩᱵᱽ ᱪᱮᱱᱮᱞ ᱨᱮᱭᱟᱜ ᱧᱩᱛᱩᱢ ᱫᱚ ᱠᱟᱱᱟ ᱥᱟᱶᱛᱟ ᱯᱷᱤᱞᱢ ᱭᱩᱴᱩᱵᱽ ᱪᱮᱱᱮᱞ, ᱡᱟᱦᱟᱸ ᱫᱚ ᱟᱹᱰᱤ ᱩᱥᱟᱹᱨᱟ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ᱾ ᱟᱨ ᱱᱤᱭᱟᱹ ᱫᱚ ᱢᱤᱫᱴᱮᱱ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱱᱤᱭᱟᱹ ᱫᱚ ᱢᱚᱡᱽ ᱢᱚᱡᱽ ᱵᱷᱤᱰᱤᱭᱳ ᱱᱤᱭᱟᱹ ᱨᱮᱵᱚᱱ ᱧᱟᱢ ᱤᱫᱤᱭᱟ ᱦᱟᱸᱜ᱾ ᱛᱚ ᱚᱱᱠᱟ ᱟᱯᱰᱮᱴ ᱛᱟᱦᱮᱸ ᱠᱟᱱᱟ, ᱴᱷᱤᱠ ᱜᱮᱭᱟ᱾ ᱛᱚ ᱪᱟᱞᱟᱜ ᱯᱮ ᱰᱤᱥᱠᱨᱤᱯᱥᱚᱱ ᱛᱟᱞᱟ ᱨᱮ ᱢᱮᱱᱟᱜᱼᱟ ᱞᱤᱝᱠ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱮᱱᱡᱚᱭ ᱛᱟᱵᱚᱱ ᱯᱮ᱾ ᱟᱨ ᱡᱟᱹᱥᱛᱤ ᱠᱮ ᱡᱟᱹᱥᱛᱤ ᱱᱤᱭᱟᱹ ᱵᱷᱤᱰᱤᱭᱳ ᱥᱮ ᱡᱟᱹᱥᱛᱤ ᱱᱤᱭᱟᱹ ᱪᱮᱱᱮᱞ ᱥᱟᱯᱳᱨᱴ ᱛᱟᱵᱚᱱ ᱯᱮ, ᱴᱷᱤᱠ ᱜᱮᱭᱟ᱾ ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱱᱟᱣᱟᱱᱟᱜ ᱫᱷᱟᱢᱟᱠᱟᱫᱟᱨ ᱟᱯᱰᱮᱴ ᱟᱹᱜᱩ ᱠᱟᱛᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ ᱩᱱᱤ, ᱩᱱᱤ, ᱩᱱᱤ ᱠᱩᱲᱤ ᱜᱮ, ᱩᱱᱤ ᱠᱩᱲᱤ ᱜᱮ, ᱱᱟᱜᱤᱱ ᱵᱟᱞᱟ ᱴᱮᱴᱩ ᱢᱮᱱᱟᱜ ᱛᱟᱭᱟ ᱡᱟᱦᱟᱸᱭ ᱱᱟᱱᱟ ᱰᱟᱸᱰᱟ ᱨᱮ᱾ ᱱᱟᱜᱤᱱ ᱵᱟᱞᱟ ᱴᱮᱴᱩ ᱢᱮᱱᱟᱜ ᱛᱟᱭᱟ ᱡᱟᱦᱟᱸᱭ ᱱᱟᱱᱟ ᱰᱟᱸᱰᱟ ᱨᱮ᱾